ᱱᱚᱜᱼᱚᱭ ᱵᱤᱱ ᱧᱮᱞ ᱮᱫᱟ ᱛᱚ, ᱱᱚᱜᱼᱚ ᱱᱚᱝᱠᱟᱱᱟᱜ ᱚᱲᱟᱜ ᱠᱚ ᱛᱟᱞᱮ ᱱᱚᱜᱼᱚᱭ᱾ ᱱᱚᱝᱠᱟᱱᱟᱜ ᱟᱹᱰᱤ ᱟᱨᱚ ᱦᱩᱰᱤᱧ ᱦᱩᱰᱤᱧ ᱚᱲᱟᱜ ᱠᱚ ᱢᱮᱱᱟᱜᱼᱟ᱾ ᱱᱚᱜᱼᱚᱭ ᱢᱤᱫᱴᱮᱱ ᱱᱚᱜᱼᱚᱭ ᱡᱮ ᱚᱲᱟᱜ ᱵᱤᱱ ᱧᱮᱞ ᱮᱫᱟ, ᱱᱚᱣᱟ ᱚᱲᱟᱜ ᱠᱚᱥᱮ ᱡᱚᱠᱷᱚᱱ ᱦᱚᱭ ᱫᱟᱜ ᱠᱚ ᱦᱩᱭᱩᱜᱼᱟ, ᱛᱚᱠᱷᱚᱱ ᱩᱱᱠᱩ ᱯᱟᱨᱴᱤ ᱯᱷᱟᱱᱰ ᱨᱮᱱ ᱦᱚᱲ ᱦᱚᱸ ᱵᱟᱠᱚ ᱦᱤᱡᱩᱜᱼᱟ ᱱᱚᱣᱟ ᱠᱚ ᱞᱟᱹᱜᱤᱫ, ᱢᱟᱱᱮ ᱚᱱᱠᱟ ᱤᱭᱟᱹ ᱠᱚ ᱮᱢ ᱞᱟᱹᱜᱤᱫ ᱵᱟᱠᱚ ᱦᱤᱡᱩᱜ ᱜᱮᱭᱟ᱾ ᱛᱚᱠᱷᱚᱱ ᱚᱱᱟ ᱢᱟᱱᱮ ᱥᱟᱶᱛᱮ ᱢᱟᱱᱮ ᱛᱟᱦᱮᱸ ᱦᱚᱸ ᱵᱟᱠᱚ ᱛᱟᱦᱮᱱᱟ, ᱛᱚᱠᱷᱚᱱ ᱡᱮ ᱱᱚᱝᱠᱟ ᱛᱤᱨᱯᱚᱞ ᱴᱤᱨᱯᱚᱞ ᱠᱚ ᱮᱢ ᱦᱩᱭᱩᱜᱼᱟ ᱨᱮᱸᱜᱮᱡ ᱦᱚᱲ ᱠᱚ ᱡᱚᱢ ᱧᱩ ᱠᱚ, ᱚᱱᱟ ᱠᱚ ᱞᱟᱹᱜᱤᱫ ᱦᱚᱸ ᱜᱚᱲᱚ ᱥᱚᱯᱚᱦᱚᱫ ᱦᱚᱸ ᱵᱟᱠᱚ ᱦᱤᱡᱩᱜ ᱜᱮᱭᱟ᱾ ᱱᱤᱛᱚᱜ ᱥᱩᱫᱷᱩ ᱚᱲᱟᱜ ᱴᱟᱜ ᱧᱟᱢ ᱦᱩᱭ ᱟᱠᱟᱱ, ᱯᱟᱨᱴᱤ ᱯᱷᱟᱱᱰ ᱨᱮᱱ ᱦᱚᱲ ᱠᱚ ᱞᱟᱹᱭᱮᱫᱼᱟ ᱱᱚᱝᱠᱟ 2000 ᱟᱛᱮ ᱮᱢ ᱦᱩᱭᱩᱜᱼᱟ᱾ ᱟᱨ ᱢᱤᱫᱴᱤᱱ ᱢᱟᱢᱟ ᱦᱚᱲ ᱚᱱᱠᱟ ᱜᱮ ᱩᱱᱤ ᱦᱚᱸᱧ ᱯᱷᱳᱱᱟᱭ ᱛᱟᱦᱮᱸᱫ, ᱩᱱᱤ ᱦᱚᱸ ᱯᱟᱨᱴᱤ ᱨᱮᱜᱮ ᱫᱟᱬᱟᱭ ᱜᱮᱭᱟ᱾ ᱩᱱᱤ ᱞᱟᱹᱭᱟᱹᱧ ᱠᱟᱱᱟᱭ ᱯᱚᱭᱥᱟ ᱮᱢ ᱨᱮᱭᱟᱜ ᱫᱚᱨᱠᱟᱨ ᱵᱟᱝᱟ᱾ ᱚᱸᱰᱮᱱᱤᱡ ᱫᱚ ᱥᱚᱨᱠᱟᱨ ᱫᱚ ᱚᱠᱚᱭ ᱥᱚᱨᱠᱟᱨ ᱠᱟᱱᱟᱭ? ᱥᱚᱨᱠᱟᱨ ᱫᱚ ᱟᱞᱮ ᱱᱚᱰᱮ ᱮᱠᱷᱚᱱ TMC ᱫᱟᱲᱮ ᱨᱮ ᱢᱮᱱᱟᱜ ᱠᱚᱣᱟ ᱥᱮ, TMC ᱜᱮ ᱮᱠᱷᱚᱱ ᱯᱚᱧᱪᱟᱭᱮᱛ ᱫᱚ ᱦᱟᱸᱜ᱾ ᱟᱹᱵᱤᱱ ᱥᱟᱞᱟᱜ ᱞᱤᱧ ᱜᱟᱞᱢᱟᱨᱟᱣ ᱞᱟᱹᱜᱤᱫ, ᱚᱱᱟ ᱜᱮᱞᱤᱧ ᱞᱟᱹᱭ ᱠᱮᱫᱟ᱾ ᱟᱪᱪᱷᱟ, ᱪᱮᱫ ᱠᱷᱚᱵᱚᱨ ᱠᱚ ᱢᱟᱥᱮ? ᱤᱧ ᱫᱚ ᱳᱭᱮᱥᱴ ᱵᱮᱝᱜᱚᱞ, ᱢᱮᱫᱤᱱᱯᱩᱨ᱾ ᱚ, ᱢᱮᱫᱽᱱᱤᱯᱩᱨ ᱛᱟᱵᱤᱱ ᱚᱲᱟᱜ? ᱦᱳᱭ, ᱦᱳᱭ᱾ ᱟᱹᱞᱤᱧᱟᱜ ᱚᱲᱟᱜ ᱫᱚ ᱱᱚᱣᱟ ᱠᱷᱚᱲᱜᱚᱯᱩᱨ᱾ ᱠᱷᱚᱲᱚᱜᱽᱯᱩᱨ ᱚᱠᱟ ᱴᱷᱮᱱ? ᱠᱷᱚᱲᱜᱚᱯᱩᱨ ᱠᱷᱚᱱ ᱠᱟᱹᱴᱤᱡ ᱪᱩᱞᱩᱝ ᱦᱮᱡ ᱦᱩᱭᱩᱜᱼᱟ, 6-7 ᱠᱤᱞᱳᱢᱤᱴᱟᱨ ᱜᱟᱱ, ᱱᱚᱣᱟ ᱵᱮᱱᱟᱯᱩᱨ ᱥᱮᱫ᱾ ᱚ ᱟᱪᱪᱷᱟ, ᱠᱟᱨᱚᱱ ᱠᱷᱚᱲᱚᱜᱽᱯᱩᱨ ᱨᱮᱦᱚᱸ ᱚᱸᱰᱮ ᱦᱚᱸ ᱯᱚᱨᱤᱪᱚᱭ ᱢᱮᱱᱟᱜ ᱠᱚᱜᱮᱭᱟ᱾ ᱱᱚᱣᱟ ᱥᱟᱭᱤᱰ ᱨᱮᱜᱮ ᱚᱲᱟᱜ ᱛᱟᱹᱞᱤᱧ᱾ ᱟᱪᱪᱷᱟ᱾ ᱞᱟᱹᱭ ᱵᱚᱞᱛᱮ ᱫᱚ ᱟᱹᱞᱤᱧᱟᱜ ᱢᱤᱫᱴᱮᱱ ᱚᱱᱠᱟ ᱨᱤᱯᱳᱨᱴ ᱛᱟᱦᱮᱸ ᱞᱮᱱ ᱛᱟᱹᱞᱤᱧᱟ᱾ ᱨᱤᱯᱳᱨᱴ ᱵᱚᱞᱛᱮ ᱫᱚ ᱱᱚᱜᱼᱚᱭ ᱡᱮ ᱥᱚᱨᱠᱟᱨ ᱠᱷᱚᱱ ᱡᱮ ᱚᱲᱟᱜ ᱠᱚᱠᱚ ᱧᱟᱢ ᱮᱫᱟ ᱥᱮ, ᱦᱮᱸ᱾ ᱮᱠᱷᱚᱱ ᱯᱚᱧᱪᱟᱭᱮᱛ ᱨᱤᱡ ᱢᱤᱫ ᱦᱚᱲᱮ ᱞᱟᱹᱭ ᱮᱫᱟᱭ, ᱢᱤᱫᱴᱤᱝ ᱚᱲᱟᱜ ᱠᱷᱚᱱ ᱜᱮ ᱮᱠᱷᱚᱱ 2000 ᱴᱟᱠᱟ ᱠᱟᱛᱮ ᱦᱟᱛᱟᱭᱟ, ᱢᱟᱱᱮ ᱯᱟᱨᱴᱤ ᱯᱷᱟᱱᱰ ᱨᱮ ᱮᱢ ᱦᱩᱭᱩᱜᱼᱟ᱾ ᱟᱪᱪᱷᱟ᱾ ᱱᱚᱝᱠᱟ ᱯᱨᱚᱛᱤᱴᱤ ᱚᱲᱟᱜ ᱨᱮᱜᱮ ᱱᱚᱝᱠᱟ ᱠᱟᱛᱮ ᱯᱚᱭᱥᱟ ᱠᱚ ᱦᱟᱛᱟᱣ ᱞᱟᱹᱜᱤᱫᱟ᱾ 2000 ᱯᱚᱭᱥᱟ, ᱯᱚᱭᱥᱟ ᱦᱚᱸᱠᱚ ᱧᱟᱢ ᱟᱠᱟᱫᱟ, ᱠᱤᱱᱛᱩ ᱯᱟᱨᱴᱤ ᱠᱚ ᱞᱟᱹᱭᱟ ᱡᱮ 2000 ᱠᱟᱛᱮ ᱟᱠᱚ ᱮᱢᱟ ᱠᱚ ᱦᱩᱭᱩᱜᱼᱟ᱾ ᱟᱪᱪᱷᱟ᱾ ᱚᱱᱟ ᱤᱫᱤᱭᱟᱛᱮ ᱜᱮ ᱢᱤᱫᱴᱮᱱ ᱢᱟᱱᱮ ᱨᱤᱯᱳᱨᱴ ᱚᱱᱠᱟᱧ ᱤᱭᱟᱹᱭ ᱞᱟᱹᱜᱤᱫᱟ᱾ ᱠᱟᱨᱚᱱ ᱱᱚᱝᱠᱟ ᱮᱢ ᱛᱚ ᱟᱨ ᱥᱚᱢᱵᱷᱚᱵ ᱛᱚ ᱵᱟᱝᱟ ᱥᱮ, ᱨᱮᱸᱜᱮᱡ ᱦᱚᱲ᱾ ᱟᱪᱪᱷᱟ, ᱱᱚᱣᱟ ᱡᱟᱦᱟᱸ ᱜᱷᱚᱴᱚᱱᱟᱢ ᱞᱟᱹᱭ ᱠᱮᱫᱟ ᱡᱮ ᱦᱮᱞᱳ᱾ ᱯᱟᱨᱴᱤ ᱛᱚᱨᱚᱯ ᱠᱷᱚᱱᱟᱜ ᱟᱯᱮ ᱚᱲᱟᱜ ᱯᱮ ᱧᱟᱢ ᱟᱠᱟᱫᱟ, 2000 ᱴᱟᱠᱟ ᱠᱚ ᱦᱟᱛᱟᱣ ᱮᱫᱟ, ᱚᱱᱟ ᱫᱚ ᱟᱢ ᱴᱷᱮᱱ ᱜᱮᱠᱚ ᱦᱟᱛᱟᱣ ᱮᱫᱟ ᱥᱮ ᱟᱨᱦᱚᱸ ᱢᱟᱱᱮ ᱡᱟᱦᱟᱸ ᱯᱩᱭᱥᱟᱹ ᱨᱮᱱᱟᱜ ᱠᱟᱛᱷᱟᱢ ᱞᱟᱹᱭ ᱫᱟ ᱦᱟᱸᱜ ᱡᱮ, ᱪᱮᱫ ᱵᱤᱱ ᱞᱟᱹᱭᱮᱫ ᱛᱟᱦᱮᱸᱫ? ᱞᱟᱹᱭᱫᱟᱹᱧ ᱡᱟᱦᱟᱸ ᱯᱩᱭᱥᱟᱹ ᱨᱮᱱᱟᱜ ᱠᱟᱛᱷᱟᱢ ᱞᱟᱹᱭ ᱫᱟ, 2000 ᱴᱟᱠᱟ ᱠᱟᱛᱮ ᱠᱚ ᱦᱟᱛᱟᱣ ᱮᱫᱟ, ᱚᱱᱟ ᱫᱚ ᱥᱩᱫᱷᱩ ᱟᱢ ᱴᱷᱮᱱ ᱠᱷᱚᱱᱟᱜ ᱜᱮᱠᱚ ᱦᱟᱛᱟᱣ ᱮᱫᱟ ᱥᱮ ᱟᱨᱦᱚᱸ ᱦᱚᱲ ᱴᱷᱮᱱ ᱠᱷᱚᱱᱟᱜ ᱠᱚ ᱦᱟᱛᱟᱣ ᱮᱫᱟ? ᱵᱟᱝᱟ, ᱚᱱᱟ ᱫᱚ ᱛᱤᱱᱟᱹᱜ ᱜᱟᱱ ᱦᱚᱲᱟᱜ ᱚᱲᱟᱜ ᱦᱮᱡ ᱟᱠᱟᱱᱟ, ᱯᱨᱚᱛᱤᱴᱤ ᱚᱲᱟᱜ ᱠᱷᱚᱱ ᱜᱮᱠᱚ ᱚᱱᱠᱟ ᱠᱚ ᱦᱟᱛᱟᱣ ᱮᱫᱟ᱾ ᱟᱪᱪᱷᱟ, ᱛᱟᱦᱚᱞᱮ ᱟᱯᱮ ᱟᱛᱳ ᱨᱮᱱ ᱦᱚᱲ ᱚᱱᱠᱟ ᱵᱟᱠᱚ ᱚᱵᱡᱮᱠᱥᱚᱱ ᱮᱫᱟ? ᱚᱵᱡᱮᱠᱥᱚᱱ ᱚᱱᱠᱟ ᱢᱟ ᱵᱟᱠᱚ ᱞᱟᱹᱭ ᱵᱟᱲᱟ ᱟᱠᱟᱫᱟ, ᱞᱟᱹᱭ ᱵᱟᱲᱟ ᱟᱠᱟᱫ ᱠᱚᱣᱟ ᱠᱚ, ᱛᱚ ᱟᱫᱚ ᱚᱱᱠᱟᱱ ᱦᱚᱲ ᱠᱚ ᱵᱟᱹᱱᱩᱜ ᱠᱚᱣᱟ ᱥᱮ ᱞᱟᱹᱭ ᱦᱚᱲ ᱫᱚ᱾ ᱱᱚᱣᱟ ᱤᱫᱤᱭᱟᱛᱮ ᱟᱨ ᱜᱟᱞᱢᱟᱨᱟᱣ ᱟᱠᱟᱫᱟ ᱢᱤᱫᱴᱮᱱ ᱢᱟ, ᱪᱮᱫ ᱵᱤᱱ ᱞᱟᱹᱭᱫᱟ? ᱞᱟᱹᱭᱫᱟᱹᱧ, ᱟᱯᱮ ᱚᱸᱰᱮᱱᱤᱡ ᱫᱚ ᱥᱚᱨᱠᱟᱨ ᱫᱚ ᱚᱠᱚᱭ ᱥᱚᱨᱠᱟᱨ ᱠᱟᱱᱟᱭ? ᱥᱚᱨᱠᱟᱨ ᱫᱚ ᱟᱞᱮ ᱱᱚᱰᱮ ᱮᱠᱷᱚᱱ ᱴᱤᱮᱢᱥᱤ ᱫᱟᱲᱮ ᱨᱮ ᱢᱮᱱᱟᱜ ᱠᱚᱣᱟ ᱥᱮ, ᱴᱤᱮᱢᱥᱤ ᱜᱮ ᱮᱠᱷᱚᱱ ᱯᱚᱧᱪᱟᱭᱮᱛ ᱫᱚ ᱦᱟᱸᱜ᱾ ᱟᱪᱪᱷᱟ᱾ ᱦᱮᱸ, ᱦᱮᱸ᱾ ᱱᱚᱜᱼᱚᱭ ᱵᱤᱱ ᱧᱮᱞ ᱮᱫᱟ ᱛᱚ, ᱱᱚᱜᱼᱚ ᱱᱚᱝᱠᱟᱱᱟᱜ ᱚᱲᱟᱜ ᱠᱚ ᱛᱟᱞᱮ ᱱᱚᱜᱼᱚᱭ᱾ ᱱᱚᱝᱠᱟᱱᱟᱜ ᱟᱹᱰᱤ ᱟᱨᱚ ᱦᱩᱰᱤᱧ ᱦᱩᱰᱤᱧ ᱚᱲᱟᱜ ᱠᱚ ᱢᱮᱱᱟᱜᱼᱟ᱾ ᱱᱚᱜᱼᱚᱭ ᱢᱤᱫᱴᱮᱱ ᱱᱚᱜᱼᱚᱭ ᱡᱮ ᱚᱲᱟᱜ ᱵᱤᱱ ᱧᱮᱞ ᱮᱫᱟ, ᱱᱚᱣᱟ ᱚᱲᱟᱜ ᱠᱚ ᱥᱮ ᱡᱚᱠᱷᱚᱱ ᱦᱚᱭ ᱫᱟᱜ ᱠᱚ ᱦᱩᱭᱩᱜᱼᱟ, ᱛᱚᱠᱷᱚᱱ ᱩᱱᱠᱩ ᱯᱟᱨᱴᱤ ᱯᱷᱟᱱᱰ ᱨᱮᱱ ᱦᱚᱲ ᱦᱚᱸ ᱵᱟᱠᱚ ᱦᱤᱡᱩᱜᱼᱟ ᱱᱚᱣᱟ ᱠᱚ ᱞᱟᱹᱜᱤᱫ, ᱢᱟᱱᱮ ᱚᱱᱠᱟ ᱤᱭᱟᱹ ᱠᱚ ᱮᱢ ᱞᱟᱹᱜᱤᱫ ᱵᱟᱠᱚ ᱦᱤᱡᱩᱜ ᱜᱮᱭᱟ᱾ ᱛᱚᱠᱷᱚᱱ ᱚᱱᱟ ᱢᱟᱱᱮ ᱥᱟᱶᱛᱮ ᱢᱟᱱᱮ ᱛᱟᱦᱮᱸ ᱦᱚᱸ ᱵᱟᱠᱚ ᱛᱟᱦᱮᱱᱟ, ᱛᱚᱠᱷᱚᱱ ᱡᱮ ᱱᱚᱝᱠᱟ ᱛᱤᱨᱯᱚᱞ ᱴᱤᱨᱯᱚᱞ ᱠᱚ ᱮᱢ ᱦᱩᱭᱩᱜᱼᱟ ᱨᱮᱸᱜᱮᱡ ᱦᱚᱲ ᱠᱚ ᱡᱚᱢ ᱧᱩ ᱠᱚ, ᱚᱱᱟ ᱠᱚ ᱞᱟᱹᱜᱤᱫ ᱦᱚᱸ ᱜᱚᱲᱚ ᱥᱚᱯᱚᱦᱚᱫ ᱦᱚᱸ ᱵᱟᱠᱚ ᱦᱤᱡᱩᱜ ᱜᱮᱭᱟ᱾ ᱱᱤᱛᱚᱜ ᱥᱩᱫᱷᱩ ᱚᱲᱟᱜ ᱴᱟᱜ ᱧᱟᱢ ᱦᱩᱭ ᱟᱠᱟᱱ, ᱯᱟᱨᱴᱤ ᱯᱷᱟᱱᱰ ᱨᱮᱱ ᱦᱚᱲ ᱠᱚ ᱞᱟᱹᱭᱮᱫᱼᱟ ᱱᱚᱝᱠᱟ 2000 ᱠᱟᱛᱮ ᱮᱢ ᱦᱩᱭᱩᱜᱼᱟ᱾ ᱟᱨ ᱢᱤᱫᱴᱤᱱ ᱢᱟᱢᱟ ᱦᱚᱲ ᱚᱱᱠᱟ ᱜᱮ ᱩᱱᱤ ᱦᱚᱸᱧ ᱯᱷᱳᱱᱟᱭ ᱛᱟᱦᱮᱸᱫ, ᱩᱱᱤ ᱦᱚᱸ ᱯᱟᱨᱴᱤ ᱨᱮᱜᱮ ᱫᱟᱬᱟᱭ ᱜᱮᱭᱟ᱾ ᱩᱱᱤ ᱞᱟᱹᱭᱟᱹᱧ ᱠᱟᱱᱟᱭ ᱯᱚᱭᱥᱟ ᱮᱢ ᱨᱮᱭᱟᱜ ᱫᱚᱨᱠᱟᱨ ᱵᱟᱝᱟ᱾ ᱟᱪᱪᱷᱟ, ᱟᱪᱪᱷᱟ᱾ ᱟᱫᱚ ᱚᱱᱟ ᱠᱷᱟᱹᱛᱤᱨ ᱟᱫᱚ ᱪᱮᱫ ᱦᱚᱸ ᱤᱧ ᱫᱚ ᱟᱫᱚ ᱵᱟᱹᱧ ᱞᱟᱹᱭ ᱵᱟᱲᱟ ᱟᱠᱟᱫᱮᱭᱟ᱾ ᱦᱮᱡ ᱞᱮᱱᱟ ᱩᱱᱤ ᱯᱟᱨᱴᱤ ᱨᱤᱡ ᱦᱚᱲ ᱫᱚ᱾ ᱟᱨ ᱧᱩᱛᱩᱢ ᱢᱮᱱᱟᱜᱼᱟ ᱮᱱᱛᱮ ᱤᱧ ᱵᱟ, ᱳᱭ ᱡᱚᱱᱱᱚ ᱟᱫᱚ ᱤᱧ ᱫᱚ ᱪᱮᱫ ᱦᱚᱸ ᱟᱫᱚ ᱵᱟᱹᱧ ᱞᱟᱹᱭ ᱵᱟᱲᱟ ᱟᱠᱟᱫᱮᱭᱟ᱾ ᱟᱹᱵᱤᱱ ᱪᱮᱫ ᱵᱤᱱ ᱞᱟᱹᱭᱫᱟ, ᱩᱱᱠᱩ ᱠᱚ ᱱᱚᱝᱠᱟ ᱯᱚᱭᱥᱟ ᱮᱢ ᱥᱚᱢᱵᱷᱚᱵ? ᱤᱧᱟᱹᱜ ᱡᱟᱦᱟᱸ ᱢᱮᱱ ᱠᱟᱱᱟ, ᱱᱚᱣᱟ ᱠᱚᱨᱮ ᱫᱚ ᱯᱚᱭᱥᱟ ᱠᱚᱫᱚ ᱵᱟᱠᱚ ᱦᱟᱛᱟᱣ ᱮᱫᱟ, ᱦᱚᱸᱜᱼᱚᱭ ᱱᱚᱣᱟ ᱡᱟᱦᱟᱸ ᱞᱮᱠᱟ ᱟᱯᱮ ᱴᱷᱮᱱ ᱠᱚ ᱦᱟᱛᱟᱣ ᱮᱫᱟ, ᱱᱚᱛᱮ ᱫᱚ ᱯᱚᱭᱥᱟ ᱚᱱᱟ ᱠᱚ ᱵᱟᱠᱚ ᱦᱟᱛᱟᱣ ᱮᱫᱟ᱾ ᱚᱱᱟ ᱜᱮᱛᱚ ᱟᱹᱞᱤᱧ ᱦᱚᱸ ᱵᱤᱵᱷᱤᱱᱱᱚ ᱟᱹᱛᱩ ᱠᱚᱨᱮ ᱦᱚᱸ ᱚᱱᱠᱟ ᱠᱷᱚᱵᱚᱨ ᱞᱤᱧ ᱦᱟᱛᱟᱣ ᱮᱫᱟ, ᱚᱱᱟ ᱟᱹᱛᱩ ᱠᱚᱨᱮ ᱦᱚᱸ ᱢᱟ ᱯᱚᱭᱥᱟ ᱫᱚ ᱵᱟᱠᱚ ᱠᱚᱭ ᱟᱠᱟᱫ ᱠᱚᱣᱟ᱾ ᱱᱚᱝᱠᱟ ᱟᱹᱰᱤ ᱟᱹᱛᱩ ᱢᱮᱱᱟᱜᱼᱟ ᱱᱚᱣᱟ ᱫᱷᱟᱨᱮ ᱯᱟᱥᱮ ᱠᱚᱨᱮᱱ, ᱵᱤᱥᱮᱥ ᱫᱚ ᱦᱩᱭᱩᱜ ᱠᱟᱱᱟ ᱠᱚ ᱩᱱᱠᱩ ᱫᱚ ᱛᱩᱲᱩᱠ ᱠᱟᱱᱟ ᱠᱚ, ᱵᱩᱡᱷᱟᱹᱣ᱾ ᱟᱞᱮ ᱱᱚᱰᱮ ᱡᱟᱦᱟᱸ ᱩᱱᱠᱩ ᱴᱤᱮᱢᱥᱤ ᱨᱮᱱ ᱦᱚᱲ ᱢᱮᱱᱟᱜ ᱠᱚᱣᱟ ᱥᱮ, ᱩᱱᱠᱩ ᱫᱚ ᱛᱩᱲᱩᱠ ᱠᱟᱱᱟ ᱠᱚ᱾ ᱟᱪᱪᱷᱟ᱾ ᱟᱨ ᱵᱮᱥᱤᱨ ᱵᱷᱟᱜᱽ ᱴᱟᱜ ᱜᱮ ᱱᱚᱰᱮ ᱛᱩᱲᱩᱠ ᱢᱮᱱᱟᱜ ᱠᱚᱣᱟ, ᱚᱱᱠᱟ ᱟᱫᱚ ᱵᱤᱡᱮᱯᱤ ᱯᱟᱨᱴᱤ ᱢᱮᱱᱟᱜ ᱠᱚᱣᱟ᱾ ᱵᱤᱡᱮᱯᱤ ᱫᱚ ᱟᱞᱮ ᱠᱚᱜᱮ ᱜᱮ᱾ ᱟᱫᱚ ᱚᱱᱟ ᱠᱚ ᱤᱫᱤᱭᱟᱛᱮᱫ ᱜᱮ ᱚᱱᱠᱟ ᱟᱫᱚ ᱜᱟᱞᱢᱟᱨᱟᱣ ᱦᱮᱡ ᱞᱮᱱᱟᱭ᱾ ᱤᱧ ᱚᱱᱠᱟ ᱨᱟᱹᱜᱤ ᱛᱮᱜᱮᱧ ᱞᱟᱹᱭ ᱟᱫᱮᱭᱟ, ᱵᱟᱝᱟ ᱮᱢ ᱱᱚᱝᱠᱟ ᱤᱧ ᱫᱟᱨᱟᱭ ᱛᱮᱫᱚ ᱥᱚᱢᱵᱷᱚᱵ ᱵᱟᱹᱱᱩᱜᱼᱟ᱾ ᱟᱫᱚ ᱞᱟᱹᱭ ᱠᱮᱫᱟᱭ, ᱴᱟᱠᱟ ᱡᱩᱫᱤ ᱫᱤᱵᱤᱱᱤ ᱛᱚᱵᱮ ᱜᱷᱚᱨ ᱟᱴᱠᱮ ᱫᱤᱵᱚ, ᱦᱮᱸ, ᱮᱭᱥᱚᱵᱮ ᱞᱟᱹᱭᱫᱟ᱾ ᱟᱫᱚᱧ ᱞᱟᱹᱭᱮᱫᱼᱟ, ᱠᱤ ᱠᱚᱨᱟᱨ ᱠᱚᱨᱚ, ᱛᱟᱣᱛᱮ ᱤᱧ ᱢᱟ ᱚᱧᱪᱚᱞ ᱚᱯᱷᱤᱥ ᱢᱟ ᱟᱹᱣᱨᱤᱧ ᱪᱟᱞᱟᱜᱼᱟ, ᱱᱚᱝᱠᱟᱱᱟᱜ ᱨᱤᱯᱳᱨᱴ ᱫᱚᱨᱠᱟᱨ ᱦᱩᱭᱩᱜᱼᱟ, ᱤᱧ ᱢᱟ ᱯᱨᱚᱫᱷᱟᱱ ᱵᱟ ᱩᱯᱚᱯᱨᱚᱫᱷᱟᱱ ᱢᱟᱱᱮ ᱟᱸᱡᱚᱢ ᱨᱮᱭᱟᱜ ᱢᱟᱱᱮ ᱫᱚᱨᱠᱟᱨ ᱥᱮ᱾ ᱦᱮᱸ, ᱦᱮᱸ᱾ ᱟᱪᱪᱷᱟ, ᱞᱟᱹᱭᱫᱟᱹᱧ, ᱟᱯᱮ ᱚᱸᱰᱮ ᱥᱩᱨ ᱥᱩᱯᱩᱨ ᱡᱟᱦᱟᱸ ᱢᱟᱱᱮ ᱥᱚᱝᱜᱚᱴᱷᱚᱱ ᱠᱚ ᱵᱟᱹᱪᱩᱜ ᱠᱚᱣᱟ? ᱟᱨ ᱩᱱᱠᱩ ᱥᱚᱝᱜᱚᱴᱷᱚᱱ ᱠᱚ ᱵᱟᱢ ᱵᱟᱲᱟᱭ ᱦᱚᱪᱚ ᱟᱠᱟᱫ ᱠᱚᱣᱟ? ᱥᱚᱝᱜᱚᱴᱷᱚᱱ ᱫᱚ ᱚᱱᱠᱟ ᱫᱚ ᱵᱟᱹᱱᱩᱜ ᱠᱚᱣᱟ ᱱᱚᱣᱟ ᱠᱚᱨᱮ ᱫᱚ᱾ ᱱᱚᱣᱟ ᱥᱩᱨ ᱠᱚᱨᱮ ᱫᱚ ᱵᱟᱹᱱᱩᱜ ᱠᱚᱣᱟ, ᱢᱮᱱᱟᱜ ᱠᱚᱣᱟ ᱠᱟᱹᱴᱤᱡ ᱥᱟᱺᱜᱤᱧ ᱧᱚᱜᱚᱜᱼᱟ ᱚᱱᱠᱟ᱾ ᱚᱱᱠᱟᱱ ᱥᱚᱝᱜᱚᱴᱷᱚᱱ ᱫᱚ ᱱᱚᱣᱟ ᱠᱚᱨᱮ ᱫᱚ ᱵᱟᱹᱱᱩᱜ ᱠᱚᱣᱟ, ᱡᱟᱦᱟᱸᱭ ᱜᱮᱠᱚ ᱞᱟᱹᱲᱦᱟᱹᱭᱟ ᱟᱵᱚ ᱤᱫᱤᱭᱟᱛᱮᱫ᱾ ᱢᱮᱱᱟᱜ ᱠᱚᱣᱟ ᱩᱱᱠᱩ ᱯᱟᱨᱜᱟᱱᱟ ᱠᱚ ᱢᱮᱱᱟᱜ ᱠᱚᱣᱟ, ᱩᱱᱠᱩ ᱫᱚ ᱵᱟᱹᱧ ᱡᱟᱱᱟᱣ ᱟᱠᱟᱫ ᱠᱚᱣᱟ᱾ ᱟᱨ ᱱᱤᱡᱮᱨ ᱢᱟᱢᱟ ᱫᱚ ᱩᱱᱤ ᱯᱟᱨᱜᱟᱱᱟ, ᱩᱱᱤ ᱢᱟᱧ ᱡᱟᱱᱟᱣ ᱟᱠᱟᱫᱮᱭᱟ ᱛᱚ᱾ ᱪᱮᱫ ᱮ ᱞᱟᱹᱭᱫᱟ? ᱩᱱᱤ ᱚᱱᱟᱜᱮ ᱞᱟᱹᱭᱟᱹᱧ ᱠᱟᱱᱟ, ᱟᱞᱚᱢ ᱮᱢᱟ ᱠᱚᱣᱟ, ᱪᱮᱫ ᱫᱚᱨᱠᱟᱨ? ᱟᱨ ᱱᱚᱣᱟ ᱢᱟ ᱜᱟᱞᱢᱟᱨᱟᱣ ᱨᱮᱦᱚᱸ ᱟᱠᱚᱣᱟᱜ ᱡᱮ ᱠᱚ ᱜᱟᱞᱢᱟᱨᱟᱣ ᱞᱮᱫᱟ, ᱚᱱᱟ ᱜᱟᱞᱢᱟᱨᱟᱣ ᱨᱮᱦᱚᱸ ᱛᱚ ᱵᱤᱰᱤᱳ ᱚᱯᱷᱤᱥ ᱠᱷᱚᱱ ᱦᱚᱲ ᱢᱟ ᱵᱟᱠᱚ ᱞᱟᱹᱭ ᱠᱟᱫᱟ ᱡᱮ ᱵᱟᱝᱟ 2000 ᱠᱟᱛᱮ ᱯᱚᱭᱥᱟ ᱞᱟᱜᱟᱜᱼᱟ, ᱮᱢᱟ ᱠᱚᱣᱟ ᱯᱮ ᱯᱚᱧᱪᱟᱭᱮᱛ, ᱱᱚᱝᱠᱟ ᱢᱟ ᱵᱟᱠᱚ ᱞᱟᱹᱭ ᱠᱟᱫᱟ ᱚᱱᱟ ᱜᱟᱞᱢᱟᱨᱟᱣ ᱨᱮᱢᱟ᱾ ᱟᱪᱪᱷᱟ, ᱯᱩᱭᱥᱟᱹ ᱠᱤ ᱟᱢᱟᱜ ᱮᱠᱟᱣᱩᱱᱴ ᱨᱮ ᱵᱚᱞᱚ ᱟᱠᱟᱱᱟ? ᱮᱠᱟᱣᱩᱱᱴ ᱨᱮᱢᱟ ᱯᱚᱭᱥᱟ ᱢᱟ ᱵᱚᱞᱚ ᱟᱠᱟᱱᱟ, ᱤᱧᱟᱹᱜ ᱫᱚ ᱵᱟᱝᱟ, ᱵᱟᱵᱟᱣᱟᱜ ᱮᱠᱟᱣᱩᱱᱴ ᱨᱮ ᱦᱟᱸᱜ᱾ ᱦᱮᱸ, ᱦᱮᱸ, ᱦᱮᱸ᱾ ᱩᱱᱤᱭᱟᱜ ᱨᱮᱜᱮ ᱵᱚᱞᱚ ᱟᱠᱟᱱᱟ᱾ ᱟᱪᱪᱷᱟ, ᱟᱢᱮᱢ ᱞᱟᱹᱭᱫᱟ ᱱᱚᱣᱟ ᱤᱫᱤ ᱠᱟᱛᱮᱢ ᱱᱤᱭᱩᱡᱽ ᱦᱚᱪᱚᱭᱟ, ᱟᱨ ᱱᱤᱭᱩᱡᱽ ᱛᱟᱭᱚᱢ ᱦᱟᱸᱜ ᱡᱩᱫᱤ ᱵᱷᱟᱭᱨᱟᱞᱚᱜᱼᱟ, ᱚᱱᱟ ᱛᱟᱭᱚᱢ ᱛᱚ ᱟᱢ ᱡᱩᱫᱤ ᱠᱚ ᱮᱴᱮᱠ ᱢᱮᱭᱟ ᱠᱚ? ᱮᱴᱮᱠ ᱤᱧᱟ ᱠᱚ ᱪᱮᱫᱟᱜ? ᱚᱱᱠᱟ ᱮᱴᱮᱠ ᱨᱮᱭᱟᱜ ᱫᱚ ᱩᱱᱟᱹᱜ ᱤᱭᱟᱹ ᱫᱚ ᱟᱨ ᱪᱮᱫ, ᱮᱴᱮᱠ ᱞᱮᱠᱷᱟᱱ ᱚᱱᱟ ᱠᱚᱫᱚ ᱟᱹᱞᱤᱧ ᱫᱚ ᱵᱟᱹᱧ ᱵᱚᱛᱚᱨ ᱵᱟᱲᱟᱜᱼᱟ ᱚᱱᱠᱟ ᱫᱚ᱾ ᱮᱴᱮᱠ ᱤᱧᱟᱭ, ᱮᱴᱮᱠ ᱨᱮᱭᱟᱜ ᱫᱚ ᱪᱮᱫ ᱢᱮᱱᱟᱜᱼᱟ? ᱟᱠᱚᱣᱟᱜ ᱡᱟᱦᱟᱸ ᱚᱠᱟᱨᱮ ᱟᱡ ᱚᱧᱪᱚᱞ ᱚᱯᱷᱤᱥ ᱮ ᱪᱟᱞᱟᱜᱼᱟ, ᱚᱸᱰᱮ ᱩᱱᱠᱩ ᱫᱤᱠᱩ ᱯᱩᱥᱤ ᱠᱚ ᱡᱷᱚᱛᱚ ᱢᱟᱱᱮ ᱯᱮᱲᱟ ᱜᱮᱠᱚ ᱦᱩᱭᱩᱜᱼᱟ᱾ ᱵᱩᱡᱷᱟᱹᱣ? ᱱᱚᱝᱠᱟ ᱟᱵᱚ ᱥᱟᱱᱛᱟᱲ ᱦᱚᱲ ᱱᱚᱝᱠᱟ ᱠᱚ ᱱᱟᱦᱟᱪᱟᱨᱮᱫ ᱠᱚᱣᱟ ᱥᱮ, ᱚᱱᱟᱜᱮ ᱢᱤᱫᱴᱮᱱ ᱟᱸᱡᱚᱢ ᱵᱟᱲᱟ ᱛᱮ ᱢᱤᱫᱴᱮᱱ ᱠᱷᱟᱨᱟᱯ ᱵᱩᱡᱷᱟᱹᱜ ᱠᱟᱱᱟ᱾ ᱚᱲᱟᱜ ᱠᱚᱵᱤᱱ ᱧᱮᱞ ᱠᱮᱫᱟ ᱛᱚ, ᱟᱨᱚ ᱚᱱᱠᱟᱱᱟᱜ ᱚᱲᱟᱜ ᱢᱮᱱᱟᱜᱼᱟ, ᱧᱮᱞ ᱞᱮᱠᱷᱟᱱ ᱟᱹᱰᱤ ᱤᱭᱟᱹ ᱜᱮ ᱵᱩᱡᱷᱟᱹᱜᱼᱟ᱾ ᱟᱨ ᱱᱚᱰᱮ ᱨᱮᱱ ᱥᱟᱱᱛᱟᱲ ᱦᱚᱲ ᱠᱚ ᱢᱮᱱᱟᱜ ᱠᱚᱣᱟ ᱠᱤᱪᱷᱩ, ᱚᱠᱚᱭ ᱠᱚᱠᱚ, ᱚᱠᱚᱭᱟᱜ ᱧᱩᱛᱩᱢ ᱠᱚ ᱦᱮᱡ ᱟᱠᱟᱱᱟ, ᱜᱟᱞᱢᱟᱨᱟᱣ ᱚᱱᱟ ᱵᱟᱠᱚ ᱵᱟᱲᱟᱭ ᱜᱮᱭᱟ ᱥᱮ᱾ ᱚᱞᱚᱜ ᱯᱟᱲᱦᱟᱜ ᱚᱱᱠᱟ ᱵᱟᱠᱚ ᱵᱟᱲᱟᱭ ᱜᱮᱭᱟ, ᱡᱟᱦᱟᱸ ᱞᱮᱠᱟ ᱜᱮ ᱜᱟᱞᱢᱟᱨᱟᱣ ᱨᱮ ᱢᱟᱱᱮ ᱢᱤᱴᱤᱝ ᱨᱮᱠᱚ ᱞᱟᱹᱭ ᱟᱠᱚᱣᱟ, ᱚᱱᱟ ᱜᱮᱠᱚ ᱟᱸᱡᱚᱢᱟ᱾ ᱟᱨ ᱚᱲᱟᱜ ᱨᱮᱭᱟᱜ ᱵᱮᱯᱟᱨ ᱠᱟᱱᱟ, ᱥᱚᱨᱠᱟᱨᱤᱭᱟᱜ ᱚᱲᱟᱜ ᱢᱟᱱᱮ, ᱟᱠᱚ ᱦᱚᱸᱠᱚ ᱞᱟᱹᱭ ᱠᱟᱫᱟ ᱮᱢᱚᱜ᱾ ᱟᱠᱚ ᱢᱟ ᱱᱤᱛᱚᱜ ᱢᱟ ᱚᱱᱟ ᱴᱟᱠᱟᱴᱟᱜ ᱢᱟ ᱵᱟᱠᱚ ᱢᱚᱱᱮᱭᱟ ᱡᱮ ᱵᱟᱝᱟ 2000 ᱴᱟᱠᱟᱴᱟᱜ ᱛᱤᱱᱟᱹᱜ, ᱚᱱᱟ 2000 ᱴᱟᱠᱟ ᱜᱮ ᱡᱩᱫᱤ ᱮᱠᱷᱚᱱ 20-25ᱴᱤ ᱚᱲᱟᱜ ᱡᱩᱫᱤ ᱦᱮᱡ ᱟᱠᱟᱱᱟ, ᱛᱚᱵᱮ ᱠᱚᱢ ᱯᱚᱭᱥᱟ ᱦᱩᱭᱩᱜ ᱛᱟᱠᱚ ᱩᱱᱠᱩᱣᱟᱜ ᱫᱚ? ᱦᱮᱸ, ᱮᱠᱵᱟᱨᱮ, ᱮᱠᱵᱟᱨᱮ, ᱱᱤᱦᱟᱹᱛ᱾ ᱱᱚᱣᱟ ᱢᱟ ᱥᱩᱫᱷᱩ ᱚᱲᱟᱜ ᱨᱮᱱᱟᱜ ᱠᱟᱱᱟ, ᱟᱨᱦᱚᱸ ᱮᱴᱟᱜ ᱮᱴᱟᱜ ᱡᱤᱱᱤᱥ ᱨᱮᱱᱟᱜ, ᱮᱴᱟᱜ ᱮᱴᱟᱜ ᱢᱟᱱᱮ ᱦᱚᱨ ᱠᱚᱨᱮᱱᱟᱜ, ᱨᱳᱰ ᱠᱚᱨᱮᱱᱟᱜ, ᱚᱱᱟ ᱠᱚᱨᱮᱱᱟᱜ ᱢᱟ ᱛᱟᱦᱮᱱ ᱠᱟᱱ᱾ ᱦᱚᱨ ᱠᱚᱨᱮᱱᱟᱜ ᱢᱟ ᱢᱮᱱᱟᱜᱼᱟ, ᱴᱮᱯ ᱠᱚᱦᱚᱸ ᱚᱱᱠᱟ ᱥᱟᱨᱵᱷᱤᱥ ᱡᱩᱫᱤ ᱵᱤᱱ ᱧᱮᱞᱟ, ᱚᱱᱟ ᱠᱚᱦᱚᱸ ᱦᱚᱨ ᱢᱟ ᱠᱤᱪᱷᱩᱴᱟᱜ ᱠᱚ ᱰᱷᱟᱹᱞᱟᱹᱭ ᱟᱠᱟᱫᱟ, ᱠᱤᱪᱷᱩ ᱵᱟᱹᱠᱤ ᱜᱮᱭᱟ᱾ ᱟᱹᱵᱤᱱ ᱥᱟᱞᱟᱜ ᱱᱚᱝᱠᱟ ᱞᱤᱧ ᱡᱳᱜᱟᱡᱳᱜᱽ ᱮᱫᱟ, ᱫᱮᱠᱷᱤ ᱟᱨᱚ ᱫᱤᱠᱩ ᱢᱤᱰᱤᱭᱟ ᱢᱮᱱᱟᱜ ᱠᱚ, ᱩᱱᱤ ᱥᱟᱞᱟᱜ ᱡᱳᱜᱟᱡᱳᱜᱽ ᱞᱟᱹᱜᱤᱫ ᱞᱤᱧ ᱪᱮᱥᱴᱟᱭᱮᱫᱟ ᱦᱟᱸᱜ᱾ ᱢᱟᱱᱮ ᱵᱟᱝᱞᱟ᱾ ᱮᱠᱮᱵᱟᱨᱮ᱾ ᱩᱱᱠᱩ ᱠᱚ ᱥᱟᱞᱟᱜ ᱦᱚᱸᱞᱤᱧ ᱡᱳᱜᱟᱡᱳᱜᱽ ᱮᱫᱟ᱾ ᱟᱪᱪᱷᱟ, ᱱᱚᱣᱟ ᱠᱚ ᱤᱫᱤᱭᱟᱛᱮ ᱟᱹᱵᱤᱱᱟᱜ ᱡᱟᱦᱟᱸ ᱡᱩᱫᱤ ᱨᱤᱯᱳᱨᱴ ᱠᱚᱨᱟᱣ ᱨᱮᱭᱟᱜ ᱡᱩᱫᱤ ᱛᱟᱦᱮᱱ ᱠᱷᱟᱱ ᱞᱟᱹᱭᱟᱞᱤᱧ ᱵᱤᱱ᱾ ᱟᱹᱵᱤᱱ ᱪᱮᱫ ᱵᱤᱱ ᱢᱚᱱᱮᱭᱮᱫᱟ ᱛᱚᱵᱮ? ᱱᱚᱣᱟ ᱤᱫᱤᱭᱟᱛᱮ ᱨᱤᱯᱳᱨᱴ ᱱᱤᱦᱟᱹᱛ ᱠᱚᱨᱟᱣ ᱫᱚᱨᱠᱟᱨ ᱠᱟᱱᱟ᱾ ᱟᱫᱚ ᱦᱟᱸᱜ ᱦᱚᱸᱜᱼᱚᱭ ᱡᱟᱦᱟᱸ ᱚᱱᱞᱟᱭᱤᱱ ᱛᱮᱞᱟᱝ ᱨᱚᱯᱚᱲ ᱮᱱᱟ, ᱟᱫᱚ ᱱᱚᱣᱟᱴᱟᱜ ᱦᱚᱸ ᱢᱤᱫᱴᱟᱝ ᱨᱮᱠᱚᱨᱰᱤᱝ ᱨᱮᱜᱮ ᱛᱟᱦᱮᱸᱭᱮᱱ ᱛᱤᱧᱟ ᱤᱧᱟᱹᱜ᱾ ᱤᱧ ᱟᱥᱟᱭᱮᱫᱟᱹᱧ ᱱᱚᱣᱟᱴᱟᱜ ᱦᱚᱸ ᱫᱤᱥᱚᱢ ᱦᱚᱲ ᱥᱟᱢᱟᱝ ᱨᱮ ᱦᱟᱸᱜ ᱤᱧ ᱟᱲᱟᱜᱟ᱾ ᱪᱮᱫᱟᱜ ᱥᱮ ᱡᱟᱦᱟᱸ ᱞᱮᱠᱟ ᱱᱤᱛ ᱧᱮᱞᱚᱜ ᱠᱟᱱ ᱜᱮᱭᱟ᱾ ᱟᱹᱞᱤᱧ ᱦᱚᱭᱛᱳ ᱵᱮᱥ ᱴᱷᱤᱠ ᱵᱟᱹᱞᱤᱧ ᱞᱟᱹᱭ ᱫᱟᱲᱮᱭᱟᱜ ᱵᱤᱱᱟ ᱦᱟᱸᱜ, ᱟᱨ ᱱᱚᱜᱼᱚᱭ ᱮᱭ ᱯᱨᱚᱛᱷᱚᱢ ᱟᱹᱵᱤᱱ ᱥᱟᱞᱟᱜ ᱱᱚᱝᱠᱟ ᱜᱟᱞᱢᱟᱨᱟᱣ ᱦᱩᱭᱩᱜᱼᱟ, ᱟᱹᱞᱤᱧ ᱦᱚᱸ ᱪᱤᱱᱛᱟᱹ ᱵᱟᱹᱞᱤᱧ ᱤᱭᱟᱹ ᱫᱟᱲᱮᱭᱟᱜ ᱠᱟᱱᱟ ᱡᱮ ᱱᱚᱝᱠᱟ ᱜᱟᱞᱢᱟᱨᱟᱣ ᱟᱹᱞᱤᱧ ᱟᱹᱵᱤᱱ ᱥᱟᱞᱟᱜ ᱞᱟᱭᱤᱵᱷ᱾ ᱱᱚᱣᱟ ᱜᱮ ᱢᱤᱫᱴᱮᱱ ᱟᱹᱰᱤ ᱵᱷᱟᱹᱜᱤ ᱞᱤᱧ ᱵᱩᱡᱷᱟᱹᱣ ᱠᱮᱫ, ᱱᱤᱡᱮᱨ ᱢᱤᱫᱴᱮᱱ ᱳᱯᱤᱱᱤᱭᱚᱱ ᱞᱤᱧ ᱞᱟᱹᱭ ᱠᱮᱫᱟ ᱟᱹᱵᱤᱱ ᱥᱟᱢᱟᱝ ᱨᱮ᱾ ᱮᱠᱮᱵᱟᱨᱮ ᱱᱤᱦᱟᱹᱛ, ᱢᱟᱱᱮ ᱡᱟᱦᱟᱸ ᱞᱮᱠᱟ ᱟᱹᱰᱤᱜᱟᱱ ᱪᱮᱱᱮᱞ ᱠᱚᱢᱟ ᱢᱮᱱᱟᱜ ᱠᱚᱣᱟ, ᱮᱱᱠᱷᱟᱱ ᱥᱟᱱᱛᱟᱲᱟᱜ ᱡᱟᱦᱟᱸ ᱥᱟᱱᱛᱟᱲ ᱟᱲᱟᱝ ᱛᱮ ᱞᱟᱹᱭᱟᱠᱚ ᱥᱮ ᱥᱟᱱᱛᱟᱲᱟᱜ ᱫᱩᱠ ᱯᱟᱥᱱᱟᱣ ᱞᱟᱹᱜᱤᱫ ᱛᱮ ᱫᱤᱥᱚᱢ ᱦᱚᱲ ᱛᱟᱞᱟᱨᱮ, ᱚᱱᱠᱟᱱᱟᱜ ᱪᱮᱱᱮᱞ ᱠᱚ ᱦᱚᱭᱛᱚ ᱠᱚᱢ ᱜᱮ ᱛᱟᱵᱚᱱᱟ᱾ ᱟᱯᱮ ᱠᱚᱣᱟᱜ ᱠᱟᱛᱷᱟ ᱟᱞᱮ ᱥᱟᱢᱟᱝ ᱨᱮᱞᱮ ᱫᱚᱦᱚᱭᱟ, ᱟᱯᱮ ᱠᱚᱣᱟᱜ ᱫᱩᱠ ᱥᱩᱠ ᱥᱟᱢᱟᱝ ᱨᱮᱞᱮ ᱫᱚᱦᱚᱭᱟ ᱫᱤᱥᱚᱢ ᱦᱚᱲ᱾ ᱱᱚᱣᱟ ᱜᱮ ᱟᱞᱮᱭᱟᱜ ᱠᱟᱹᱢᱤ ᱠᱟᱱᱟ᱾ ᱟᱨ ᱱᱚᱝᱠᱟ ᱢᱮᱱᱟᱜᱼᱟ, ᱠᱤᱪᱷᱩ ᱪᱮᱱᱮᱞ ᱢᱮᱱᱟᱜᱼᱟ, ᱟᱫᱚ ᱩᱱᱠᱩ ᱠᱚᱣᱟᱜ ᱫᱚ ᱟᱞᱟᱫᱟ ᱪᱮᱱᱮᱞ ᱢᱮᱱᱟᱜᱼᱟ ᱥᱮ, ᱜᱟᱛᱮ ᱠᱚᱜᱮᱭᱟᱜ ᱜᱮ᱾ ᱩᱱᱠᱩᱣᱟᱜ ᱫᱚ ᱵᱷᱤᱰᱤᱭᱳ ᱠᱚᱨᱮᱱᱟᱜ ᱢᱮᱱᱟᱜᱼᱟ᱾ ᱟᱫᱚ ᱟᱹᱵᱤᱱ ᱥᱟᱞᱟᱜ ᱡᱳᱜᱟᱡᱳᱜᱽ ᱢᱤᱫᱴᱮᱱ, ᱟᱹᱵᱤᱱ ᱠᱟᱨᱚᱱ ᱨᱤᱯᱳᱨᱴᱟᱨ ᱠᱟᱱᱟ ᱵᱤᱱ, ᱳᱭ ᱡᱮᱱᱚ ᱟᱹᱵᱤᱱ ᱥᱟᱞᱟᱜ ᱜᱟᱞᱢᱟᱨᱟᱣ ᱱᱚᱝᱠᱟ ᱦᱩᱭᱱᱟ᱾ ᱮᱠᱮᱵᱟᱨᱮ᱾ ᱟᱨ ᱯᱚᱨᱮ ᱟᱨ ᱦᱟᱸᱜ ᱚᱱᱠᱟ ᱢᱟᱱᱮ ᱦᱚᱲ ᱠᱚ ᱢᱟᱱᱮ ᱡᱟᱦᱟᱸ ᱞᱮᱠᱟ ᱟᱨ ᱵᱟᱲᱟᱭ ᱥᱟᱱᱟᱧᱟ ᱱᱚᱰᱮ, ᱡᱮ ᱟᱹᱛᱩ ᱦᱚᱲ ᱠᱚ ᱥᱟᱞᱟᱜ ᱯᱮ ᱜᱟᱞᱢᱟᱨᱟᱣ ᱵᱟᱲᱟ ᱟᱠᱟᱫᱟ ᱡᱮ ᱟᱠᱚᱣᱟᱜ ᱦᱚᱸᱠᱚ ᱦᱟᱛᱟᱣ ᱮᱫᱟ ᱱᱚᱣᱟ ᱠᱚ ᱤᱫᱤ ᱠᱟᱛᱮᱫ, ᱪᱮᱫ ᱢᱤᱫᱴᱟᱝ ᱢᱤᱫ ᱥᱟᱶᱛᱮ ᱯᱨᱚᱴᱮᱥᱴ ᱨᱮᱱᱟᱜ ᱵᱟ ᱡᱟᱦᱟᱱᱟᱜ ᱚᱱᱠᱟ? ᱟᱠᱚ ᱦᱚᱸᱠᱚ ᱞᱟᱹᱭ ᱟᱠᱟᱫ ᱠᱚᱣᱟ, ᱟᱠᱚ ᱴᱷᱮᱱ ᱦᱚᱸᱠᱚ ᱦᱟᱛᱟᱭᱟ, ᱠᱟᱨᱚᱱ ᱱᱚᱣᱟ ᱟᱹᱛᱩ ᱨᱮ ᱟᱫᱚ ᱵᱤᱵᱷᱤᱱᱱᱚ ᱨᱚᱠᱚᱢ ᱱᱮᱛᱟᱨ ᱢᱟ ᱟᱵᱚ ᱥᱟᱱᱛᱟᱲᱟᱜ ᱤᱭᱟᱹ ᱢᱟ ᱩᱰᱩᱠ ᱟᱠᱟᱱᱟ ᱥᱮ, ᱡᱟᱹᱛᱤ ᱫᱷᱚᱨᱚᱢ ᱠᱚᱢᱟ᱾ ᱚᱱᱟ ᱛᱮᱜᱮ ᱵᱷᱮᱜᱟᱨ ᱪᱟᱵᱟ ᱟᱠᱟᱱᱟ, ᱦᱟᱱᱛᱮ ᱱᱟᱱᱛᱮ ᱟᱠᱟᱱᱟ ᱠᱚ, ᱦᱤᱨᱤᱡ ᱯᱟᱹᱥᱤᱨ ᱟᱠᱟᱱᱟ ᱠᱚ᱾ ᱚᱱᱟ ᱠᱚ ᱤᱫᱤᱭᱟᱛᱮ ᱪᱮᱫᱠᱟ ᱵᱷᱟᱜᱤᱢ ᱢᱚᱱᱮᱭᱮᱫᱟ ᱚᱱᱠᱟ ᱜᱮ ᱠᱚᱨᱟᱣ ᱮᱫᱟᱭ᱾ ᱟᱹᱰᱤ ᱨᱚᱠᱚᱢ ᱦᱚᱲ ᱢᱮᱱᱟᱜ ᱠᱚᱣᱟ ᱥᱮ ᱮᱠᱷᱚᱱ᱾ ᱟᱪᱪᱷᱟ, ᱮᱴᱟᱜ ᱮᱴᱟᱜ ᱦᱚᱲ ᱡᱟᱦᱟᱸ ᱢᱮᱱᱟᱜ ᱠᱚᱣᱟ, ᱢᱟᱱᱮ ᱩᱱᱠᱩ ᱪᱮᱫ ᱯᱩᱭᱥᱟᱹ ᱠᱚ ᱮᱢ ᱟᱠᱟᱫᱟ ᱥᱮ ᱪᱮᱫ ᱠᱚ ᱞᱟᱹᱭ ᱟᱠᱟᱫᱟ ᱚᱱᱠᱟ ᱡᱟᱦᱟᱸ ᱠᱷᱚᱵᱚᱨ ᱠᱚ? ᱞᱟᱦᱟᱛᱮ ᱚᱠᱚᱭ ᱠᱚ ᱚᱲᱟᱜ ᱠᱚ ᱧᱟᱢ ᱟᱠᱟᱫᱟ ᱩᱱᱠᱩ ᱫᱚᱠᱚ ᱮᱢ ᱟᱠᱟᱫᱟ ᱠᱚ᱾ ᱟᱫᱚ ᱮᱢ ᱠᱷᱟᱱ ᱫᱚᱠᱚ, ᱟᱫᱚ 24 ᱜᱷᱚᱱᱴᱟ ᱜᱮ ᱡᱩᱫᱤ ᱯᱟᱹᱣᱨᱟᱹ ᱦᱟᱺᱰᱤ ᱨᱮᱜᱮ ᱚᱱᱟ ᱛᱩᱱᱠᱷᱤ ᱨᱮᱜᱮ ᱡᱩᱫᱤ ᱠᱚ ᱛᱟᱦᱮᱱ ᱠᱷᱟᱱ, ᱟᱫᱚ ᱵᱟᱠᱚ ᱮᱢᱟ ᱪᱮᱫᱟᱜ? ᱟᱨ ᱮᱢᱟᱠᱚ, ᱠᱟᱨᱚᱱ ᱱᱤᱱᱟᱹᱜ ᱜᱟᱱ ᱯᱚᱭᱥᱟ ᱨᱮᱭᱟᱜ ᱵᱮᱯᱟᱨ ᱠᱟᱱᱟ ᱥᱮ᱾ ᱡᱟᱦᱟᱸᱭ ᱦᱚᱲ ᱜᱮ ᱤᱱᱟᱹᱜ ᱜᱟᱱ ᱯᱚᱭᱥᱟ ᱡᱩᱫᱤ ᱧᱟᱢᱟᱭ, ᱚᱱᱠᱟ ᱵᱩᱞ ᱦᱚᱲ, ᱩᱱᱤ ᱫᱚ ᱞᱟᱹᱭᱟ, "ᱵᱟᱝᱟ, 2000 ᱜᱮᱛᱚ ᱠᱚ ᱠᱷᱚᱧ ᱠᱟᱱᱟ, ᱡᱟᱹᱥᱛᱤ ᱫᱚ ᱵᱟᱝᱟ᱾" 2000 ᱴᱟᱠᱟᱴᱟᱜ ᱜᱮ ᱛᱤᱱᱟᱹᱜ ᱢᱟᱨᱟᱝ ᱴᱟᱠᱟ, ᱚᱱᱟ ᱫᱚ ᱟᱠᱚ ᱫᱚ ᱤᱱᱟᱹᱜ ᱫᱚ ᱵᱟᱠᱚ ᱪᱤᱱᱛᱟᱹ ᱫᱟᱲᱮᱭᱟᱜ ᱠᱟᱱᱟ᱾ ᱟᱨ ᱩᱱᱠᱩ ᱠᱚ ᱥᱚᱵ ᱦᱚᱲ ᱮᱢ ᱟᱛᱮ ᱚᱱᱟ ᱴᱟᱠᱟ ᱫᱚ ᱮᱢ ᱟᱛᱮ ᱪᱮᱫ ᱞᱟᱵᱷ ᱦᱩᱭᱩᱜᱼᱟ, ᱟᱹᱵᱤᱱ ᱜᱮ ᱞᱟᱹᱭ ᱵᱤᱱ᱾ ᱥᱚᱨᱠᱟᱨ ᱢᱟ ᱵᱟᱭ ᱞᱟᱹᱭ ᱦᱚᱪᱚ ᱠᱟᱫᱟ ᱡᱮ ᱵᱟᱝᱟ ᱱᱩᱠᱩ 2000 ᱟᱛᱮ ᱮᱢ ᱦᱩᱭᱩᱜᱼᱟ, ᱚᱱᱠᱟ ᱢᱟ ᱱᱳᱴᱤᱥ ᱢᱟ ᱠᱳᱱᱳ ᱚᱞ ᱵᱟᱹᱱᱩᱜᱼᱟ ᱥᱮ᱾ ᱮᱠᱵᱟᱨᱮ᱾ ᱟᱪᱪᱷᱟ, ᱦᱚᱸᱜᱼᱚᱭ ᱡᱟᱦᱟᱸ ᱞᱮᱠᱟᱢ ᱞᱟᱹᱭᱫᱟ, ᱡᱚᱠᱷᱚᱱ ᱜᱮ ᱚᱲᱟᱜ ᱦᱮᱡ ᱮᱱ ᱛᱟᱯᱮᱭᱟ, ᱚᱱᱟ ᱥᱚᱢᱚᱭ ᱜᱮᱠᱚ ᱦᱮᱡ ᱮᱱᱟ ᱠᱚ ᱟᱨ ᱚᱱᱠᱟ ᱯᱩᱭᱥᱟᱹ ᱦᱟᱛᱟᱣ ᱞᱟᱹᱜᱤᱫ ᱠᱚ ᱞᱟᱹᱞᱟᱹᱭ ᱠᱟᱱᱟ᱾ ᱚᱱᱟ ᱞᱟᱦᱟᱨᱮ ᱪᱮᱫ ᱢᱟᱱᱮ ᱵᱟᱠᱚ ᱦᱮᱡ ᱵᱟᱲᱟᱜ ᱛᱟᱦᱮᱸᱫ? ᱚᱱᱟ ᱞᱟᱦᱟᱨᱮ ᱪᱮᱫ ᱞᱮᱠᱟ ᱫᱩᱠ ᱥᱩᱠ ᱪᱮᱫ ᱞᱮᱠᱟ ᱢᱮᱱᱟᱜ ᱯᱮᱭᱟ, ᱪᱮᱫ ᱠᱚ ᱵᱟᱹᱪᱩᱜ ᱛᱟᱯᱮᱭᱟ, ᱦᱤᱡᱩᱜ ᱛᱟᱦᱮᱸᱫ ᱠᱚ ᱥᱮ ᱵᱟᱝ? ᱛᱚᱠᱷᱚᱱ ᱫᱚᱠᱚ ᱦᱮᱡ ᱵᱟᱲᱟ ᱠᱚᱜᱼᱟ ᱠᱚ᱾ ᱦᱤᱡᱩᱜ ᱟᱠᱚ, ᱱᱚᱜᱼᱚᱭ ᱵᱷᱳᱴ ᱠᱚ ᱦᱮᱡ ᱞᱮᱠᱷᱟᱱ ᱚᱱᱟ ᱠᱚᱨᱮ ᱠᱚ ᱦᱤᱡᱩᱜᱼᱟ, ᱞᱟᱹᱭᱟᱠᱚ ᱱᱚᱣᱟ ᱠᱚᱨᱮ ᱵᱷᱳᱴ ᱯᱮ, ᱤᱭᱟᱹᱭ ᱯᱮ᱾ ᱤᱧ ᱥᱟᱞᱟᱜ ᱢᱟ ᱵᱮᱥ ᱴᱷᱤᱠ ᱵᱟᱠᱚ ᱨᱚᱯᱚᱲᱟ ᱥᱮ᱾ ᱤᱧ ᱥᱟᱞᱟᱜ ᱛᱚ ᱚᱱᱠᱟ ᱵᱟᱠᱚ ᱨᱚᱯᱚᱲ ᱵᱟᱲᱟᱭᱟ᱾ ᱚᱲᱟᱜ ᱠᱚᱧ ᱧᱮᱞ ᱠᱮᱫᱟ ᱛᱚ᱾ ᱮᱠᱮᱵᱟᱨᱮ, ᱮᱠᱮᱵᱟᱨᱮ᱾ ᱟᱨ ᱵᱮᱥᱤᱨ ᱵᱷᱟᱜᱽ ᱢᱟᱱᱮ ᱟᱞᱮ ᱱᱚᱰᱮ ᱫᱚ ᱢᱟᱱᱮ ᱛᱩᱲᱩᱠ ᱛᱮᱜᱮ ᱢᱟᱱᱮ ᱯᱮᱨᱮᱡ ᱟᱠᱟᱱᱟ ᱠᱤᱪᱷᱩᱴᱟ ᱢᱟᱱᱮ ᱡᱟᱭᱜᱟ, ᱵᱮᱥᱤᱨ ᱵᱷᱟᱜᱽ ᱴᱟᱜ ᱜᱮ ᱟᱹᱰᱤ ᱢᱟᱨᱟᱝ ᱤᱭᱟᱹᱛᱮ᱾ ᱟᱪᱪᱷᱟ, ᱥᱟᱱᱛᱟᱲᱟᱜ ᱮᱲᱮ ᱜᱟᱱᱚᱜᱼᱟ, ᱚᱱᱟ ᱫᱚᱠᱚ ᱫᱚᱢᱮ ᱠᱚ ᱪᱮᱥᱴᱟᱭ ᱜᱮᱭᱟ᱾ ᱚᱱᱠᱟ ᱟᱹᱰᱤ ᱡᱚᱢᱤ ᱡᱟᱭᱜᱟ ᱦᱚᱸᱠᱚ ᱦᱟᱛᱟᱣ ᱟᱠᱟᱫ ᱛᱟᱠᱚᱣᱟ ᱤᱭᱟᱹ ᱟᱛᱮ᱾ ᱟᱪᱪᱷᱟ, ᱟᱭᱥᱤ ᱢᱟᱱᱰᱤ ᱜᱚᱝᱠᱮ, ᱟᱢᱟᱜ ᱢᱤᱭᱩᱴ ᱚᱪᱚᱜ ᱛᱟᱢ᱾ ᱞᱟᱹᱭᱫᱟᱹᱧ, ᱟᱯᱮ ᱥᱮᱫ ᱨᱮ ᱪᱮᱫ ᱱᱚᱝᱠᱟᱱᱟᱜ ᱜᱷᱚᱴᱚᱱᱟ ᱠᱚ ᱜᱷᱚᱴᱟᱣ ᱵᱟᱲᱟᱣ ᱟᱠᱟᱱᱟ? ᱱᱩᱭ ᱡᱟᱦᱟᱸ ᱫᱩᱠᱠᱷᱚ ᱥᱟᱞᱟᱜ ᱠᱟᱛᱷᱟ ᱞᱟᱹᱭ ᱠᱮᱫᱟ, ᱚᱱᱠᱟ ᱫᱚ ᱦᱟᱸᱜ ᱟᱞᱮ ᱱᱚᱣᱟ ᱯᱩᱧᱪᱟᱹ ᱵᱞᱚᱠ ᱯᱩᱨᱩᱞᱤᱭᱟᱹ ᱨᱮᱫᱚ ᱵᱟᱝ ᱦᱩᱭ ᱵᱟᱲᱟ ᱟᱠᱟᱱᱟ᱾ ᱟᱨ 2000 ᱴᱟᱠᱟ ᱨᱳᱡᱽᱜᱟᱨ ᱢᱟᱱᱮ ᱵᱤᱥᱟᱞ ᱵᱮᱯᱟᱨ ᱠᱟᱱᱟ᱾ ᱢᱤᱫ ᱫᱤᱱ ᱨᱮᱜᱮ 50 ᱴᱟᱠᱟ ᱵᱟᱢ ᱨᱳᱡᱽᱜᱟᱨ ᱫᱟᱲᱮᱭᱟᱜ ᱠᱟᱱᱟ, ᱚᱱᱠᱟ ᱯᱚᱨᱤᱥᱛᱷᱤᱛᱤ ᱯᱟᱲᱟᱜ ᱠᱟᱱᱟ ᱱᱤᱛᱚᱜ ᱠᱟᱱ ᱯᱚᱡᱤᱥᱚᱱ ᱨᱮ᱾ ᱟᱨ 2000 ᱴᱟᱠᱟ ᱦᱟᱛᱟᱣ ᱮᱫᱟ ᱢᱟᱱᱮ ᱟᱭᱟᱜ ᱯᱷᱟᱭᱫᱟ ᱞᱩᱴᱟᱹ ᱞᱟᱹᱜᱤᱫ ᱦᱟᱛᱟᱣ ᱮᱫᱟ᱾ ᱤᱧᱟᱹᱜ ᱢᱮᱱ ᱫᱚ ᱥᱩᱠᱞᱟᱞ ᱢᱟᱱᱰᱤ ᱫᱚ ᱩᱱᱠᱩ ᱫᱚ ᱟᱞᱚᱢ ᱮᱢᱟ ᱠᱚᱣᱟ ᱥᱮ ᱵᱟᱝ ᱮᱢ ᱫᱚᱨᱠᱟᱨ ᱠᱟᱱᱟ, 2000 ᱫᱚ ᱟᱞᱚᱢ ᱮᱢᱟ ᱠᱚᱣᱟ᱾ ᱢᱮᱛᱟ ᱠᱚᱢ 2000 ᱴᱟᱠᱟ ᱫᱚ ᱤᱧ ᱫᱚ ᱵᱟᱹᱧ ᱮᱢ ᱫᱟᱲᱮᱭᱟᱜᱼᱟ, ᱪᱮᱫᱟᱜ ᱥᱮ ᱱᱚᱣᱟ ᱛᱮᱜᱮ ᱤᱧᱟᱹᱜ ᱚᱲᱟᱜ ᱫᱩᱣᱟᱹᱨ ᱦᱩᱭᱩᱜ ᱛᱤᱧᱟᱹ, 2000 ᱴᱟᱠᱟ ᱛᱮ ᱢᱤᱫᱴᱤᱡ ᱱᱟᱴ ᱵᱷᱩᱞᱴᱟᱹ ᱠᱤᱨᱤᱧ ᱫᱟᱲᱮᱭᱟᱜ ᱟᱹᱧ᱾ ᱛᱟᱦᱞᱮ ᱟᱯᱮ ᱡᱩᱫᱤ 2000 ᱴᱟᱠᱟᱧ ᱮᱢᱟ ᱯᱮᱭᱟ, ᱛᱟᱦᱞᱮ ᱤᱧᱟᱹᱜ ᱚᱲᱟᱜ ᱫᱩᱣᱟᱹᱨ ᱪᱤᱠᱟᱹᱛᱤᱧ ᱵᱮᱨ ᱨᱟᱠᱟᱵᱟ? ᱟᱢ ᱫᱚ ᱟᱞᱚᱢ ᱮᱢᱟ ᱠᱚᱣᱟ᱾ ᱦᱮᱸ, ᱱᱚᱝᱠᱟᱢ ᱢᱮᱱ ᱫᱟᱲᱮᱭᱟᱜᱼᱟ, ᱡᱩᱫᱤ ᱟᱯᱮ ᱠᱚ ᱠᱚᱠᱚᱭ ᱠᱟᱱᱟ, ᱛᱟᱦᱞᱮ ᱯᱟᱨᱥᱚᱱᱟᱞ ᱟᱯᱮ ᱢᱤᱥᱴᱤ ᱠᱷᱟᱣᱟ ᱯᱮᱭᱟ, ᱚᱱᱟ ᱞᱟᱹᱜᱤᱫ ᱛᱮ ᱦᱩᱭ ᱫᱟᱲᱮᱭᱟᱜᱼᱟ᱾ ᱚᱱᱟ ᱫᱚ ᱢᱤᱥᱴᱤ ᱠᱷᱟᱣᱟ ᱞᱟᱹᱜᱤᱫ ᱫᱚ ᱵᱟᱠᱚ ᱞᱟᱹᱭᱟ, ᱚᱱᱟ ᱯᱟᱨᱴᱤ ᱯᱷᱟᱱᱰ ᱨᱮᱭᱟᱜ ᱴᱟᱠᱟ᱾ ᱦᱮᱸ, ᱟᱞᱮ ᱱᱚᱝᱠᱟ ᱫᱚ ᱵᱟᱝ ᱦᱩᱭ ᱵᱟᱲᱟ ᱟᱠᱟᱱᱟ᱾ ᱟᱞᱮ ᱫᱚ ᱢᱮᱱ ᱠᱟᱜ ᱨᱮᱦᱚᱸ ᱠᱚ, ᱟᱞᱮ ᱤᱧ ᱛᱚ ᱤᱧ ᱵᱟᱵᱟ ᱞᱮ ᱦᱮᱡ ᱵᱟᱲᱟ ᱟᱠᱟᱱᱟ᱾ ᱟᱭᱥᱤ ᱜᱚᱝᱠᱮ, ᱢᱤᱫ ᱜᱷᱟᱹᱲᱤᱡ, ᱢᱤᱫ ᱜᱷᱟᱹᱲᱤᱡ᱾ ᱞᱟᱹᱭᱫᱟᱹᱧ ᱤᱥᱚᱨ ᱜᱚᱝᱠᱮ, ᱢᱤᱫ ᱜᱷᱟᱹᱲᱤᱡ᱾ ᱥᱩᱠᱞᱟᱞ ᱜᱚᱝᱠᱮ, ᱪᱮᱫ ᱮᱢ ᱞᱟᱹᱭ ᱜᱚᱫᱮᱫ ᱛᱟᱦᱮᱸᱫ? ᱞᱟᱹᱭ ᱫᱟᱞᱤᱧ, ᱱᱚᱣᱟ ᱯᱚᱭᱥᱟ ᱴᱟᱜ ᱫᱚ ᱢᱟᱱᱮ ᱯᱟᱨᱴᱤ ᱯᱷᱟᱱᱰ ᱠᱚ ᱠᱷᱚᱠᱚᱭ ᱠᱟᱱᱟ, ᱡᱟᱦᱟᱸᱭ ᱡᱮ ᱯᱚᱧᱪᱟᱭᱮᱛ ᱢᱮᱱᱟᱭᱟ ᱥᱮ ᱴᱤᱮᱢᱥᱤ ᱨᱮᱱ ᱞᱤᱰᱟᱨ᱾ ᱦᱮᱸ᱾ ᱩᱱᱠᱩ ᱦᱚᱲ ᱠᱚ ᱱᱚᱣᱟ ᱯᱚᱭᱥᱟ ᱴᱟᱜ ᱫᱚᱠᱚ ᱠᱷᱚᱠᱚᱭ ᱠᱟᱱᱟ, ᱯᱟᱨᱴᱤ ᱯᱷᱟᱱᱰ᱾ ᱮᱠᱵᱟᱨ᱾ ᱟᱪᱪᱷᱟ, ᱡᱟᱦᱟᱸ ᱫᱚ ᱤᱥᱚᱨ ᱜᱚᱝᱠᱮ, ᱟᱢ ᱴᱷᱮᱱ ᱡᱟᱦᱟᱸ ᱵᱟᱲᱟᱭ ᱥᱟᱱᱟᱧ ᱠᱟᱱ ᱛᱟᱦᱮᱸᱱᱟ, ᱟᱯᱮ ᱟᱹᱛᱩ ᱠᱚᱨᱮ ᱦᱚᱸ ᱛᱚ ᱚᱲᱟᱜ ᱠᱚᱠᱚ ᱮᱢ ᱟᱠᱟᱫ ᱠᱚᱣᱟ, ᱪᱮᱫ ᱩᱱᱠᱩ ᱴᱷᱮᱡ ᱠᱷᱚᱱᱟᱜ ᱦᱚᱸ ᱱᱚᱝᱠᱟ ᱯᱩᱭᱥᱟᱹ ᱠᱚ ᱦᱟᱛᱟᱣ ᱟᱠᱟᱫᱟ? ᱟᱞᱮ ᱚᱲᱟᱜ ᱠᱚᱨᱮ ᱫᱚ ᱤᱧ ᱵᱟᱵᱟ ᱜᱮᱠᱚ ᱮᱢᱟᱣ ᱛᱟᱦᱮᱱᱟ ᱦᱟᱸᱜ, ᱤᱱᱫᱨᱟᱵᱟᱥ ᱴᱟᱠᱟ, ᱯᱚᱧᱪᱟᱭᱮᱛ ᱠᱚ ᱦᱮᱡ ᱞᱮᱱᱟ, 1,30,000᱾ ᱦᱮᱸ᱾ ᱛᱚ ᱯᱚᱧᱪᱟᱭᱮᱛ ᱠᱚ ᱡᱟᱦᱟᱸᱭ ᱦᱮᱡ ᱞᱮᱱᱟ, ᱩᱱᱤ ᱫᱚ ᱯᱚᱭᱥᱟ ᱫᱚ ᱦᱟᱸᱜ ᱵᱟᱭ ᱠᱷᱚᱭ ᱠᱟᱜ ᱞᱮᱭᱟ, ᱵᱚᱨᱚᱝ ᱮ ᱢᱮᱱ ᱞᱮᱫᱟ ᱡᱮ ᱢᱤᱥᱴᱤ ᱡᱚᱢ ᱞᱟᱹᱜᱤᱫ ᱯᱮ ᱤᱢᱟᱹᱧᱟ᱾ ᱦᱮᱸ, ᱚᱱᱠᱟ ᱜᱮ᱾ ᱯᱚᱭᱥᱟ ᱫᱚ ᱵᱟᱝ ᱠᱚᱭ ᱠᱟᱫᱟ ᱡᱮ ᱟᱢ 2000 ᱞᱟᱜᱟᱣ ᱢᱮᱭᱟ ᱥᱮ 1500 ᱞᱟᱜᱟᱣ ᱢᱮᱭᱟ, ᱚᱱᱠᱟ ᱫᱚ ᱵᱟᱝ ᱠᱚᱭ ᱠᱟᱫᱟ ᱠᱚ᱾ ᱱᱤᱡᱮ ᱤᱪᱪᱷᱟᱹ ᱟᱢ 100-200 ᱢᱤᱥᱴᱤ ᱡᱚᱢ ᱞᱟᱹᱜᱤᱫ ᱮᱢ ᱮᱢ ᱫᱟᱲᱮᱭᱟᱜᱼᱟ, ᱚᱱᱠᱟ᱾ ᱯᱷᱟᱱᱰ ᱞᱮᱠᱟ ᱫᱚ ᱵᱟᱝ ᱠᱚᱭ ᱠᱟᱫᱟ ᱠᱚ᱾ ᱟᱞᱮ ᱟᱹᱛᱩ ᱨᱮᱫᱚ ᱵᱟᱹᱧ ᱟᱸᱡᱚᱢ ᱠᱟᱫᱟ᱾ ᱱᱚᱣᱟ ᱥᱩᱠᱞᱟᱞ ᱱᱚᱝᱠᱟ ᱜᱚᱝᱠᱮ᱾ ᱠᱷᱚᱭ ᱢᱟᱱᱮ ᱢᱟ ᱟᱹᱰᱤ ᱱᱟᱯᱟᱭ ᱠᱟᱛᱷᱟ ᱥᱮ᱾ ᱦᱮᱸ᱾ ᱞᱟᱹᱭ ᱫᱟᱞᱤᱧ ᱱᱚᱝᱠᱟ ᱠᱷᱚᱭ ᱞᱮᱠᱷᱟᱱ ᱛᱚ ᱟᱹᱰᱤ ᱵᱮᱥ ᱠᱟᱛᱷᱟ᱾ ᱦᱮᱸ᱾ ᱩᱱᱠᱩ ᱢᱟ ᱮᱠᱮᱵᱟᱨᱮ ᱠᱚ ᱞᱟᱹᱭᱮᱫᱼᱟ ᱟᱞᱮᱭᱟᱜ ᱯᱟᱨᱴᱤ ᱯᱷᱟᱱᱰ ᱠᱚ ᱞᱟᱜᱟᱜᱼᱟ 2000 ᱟᱛᱮ ᱚᱲᱟᱜ ᱯᱤᱪᱷᱩ, ᱚᱠᱚᱭ ᱚᱠᱚᱭᱟᱜ ᱚᱲᱟᱜ ᱦᱮᱡ ᱟᱠᱟᱱᱟ᱾ ᱟᱪᱪᱷᱟ᱾ ᱤᱧᱟᱹᱜ ᱢᱮᱱ ᱫᱚ ᱟᱞᱚᱢ ᱮᱢᱟ ᱠᱚᱣᱟ, ᱪᱮᱫᱟᱜ ᱥᱮ 2000 ᱴᱟᱠᱟ ᱨᱳᱡᱽᱜᱟᱨ ᱫᱚ ᱟᱹᱰᱤ ᱢᱟᱨᱟᱝ ᱵᱮᱯᱟᱨ ᱠᱟᱱᱟ᱾ 2000 ᱴᱟᱠᱟ ᱛᱮ ᱟᱢᱟᱜ ᱱᱟᱴ ᱵᱚᱞᱴ ᱦᱩᱭᱩᱜ ᱛᱟᱢᱟ ᱟᱨ ᱚᱲᱟᱜ ᱫᱩᱣᱟᱹᱨ ᱮᱢ ᱵᱮᱨᱮᱫ ᱨᱟᱠᱟᱵ ᱫᱟᱲᱮᱭᱟᱜᱼᱟ᱾ 2000 ᱮᱢᱟ ᱠᱚ ᱠᱷᱟᱱ ᱫᱚ ᱟᱢ ᱪᱤᱠᱟᱹᱛᱮ ᱚᱲᱟᱜ ᱫᱩᱣᱟᱹᱨᱮᱢ ᱵᱮᱨᱮᱫᱟ? ᱡᱟᱦᱟᱸ ᱡᱮ ᱱᱚᱜᱼᱚᱭ ᱡᱮ ᱯᱚᱭᱥᱟ ᱴᱟᱜ ᱠᱚ ᱮᱢᱚᱜ ᱠᱟᱱᱟ 1,20,000, ᱚᱱᱟ ᱛᱮ ᱢᱤᱫᱴᱮᱱ ᱚᱲᱟᱜ ᱵᱮᱥ ᱥᱟᱺᱦᱤᱡ ᱵᱟᱝ ᱦᱩᱭᱩᱜᱼᱟ ᱥᱮ? ᱢᱤᱫᱴᱮᱱ ᱨᱩᱢ ᱢᱟ ᱵᱮᱥ ᱵᱷᱟᱜᱮ ᱧᱚᱜ ᱵᱟᱝ ᱵᱮᱱᱟᱜᱼᱟ ᱛᱟᱣ᱾ ᱱᱚᱣᱟ ᱫᱚ ᱪᱚᱞᱚ, ᱮᱠᱮᱵᱟᱨᱮ ᱥᱩᱠᱞᱟᱞ ᱜᱚᱝᱠᱮ, ᱮᱱᱠᱷᱟᱱ ᱫᱚ ᱵᱩᱡᱷᱟᱹᱣ ᱮᱱᱟ ᱡᱟᱦᱟᱸ ᱞᱮᱠᱟ ᱥᱩᱠᱞᱟᱞ ᱜᱚᱝᱠᱮ ᱟᱡᱟᱜ ᱫᱩᱠ ᱮ ᱥᱟᱢᱟᱝ ᱠᱮᱫᱟᱭ᱾ ᱱᱚᱣᱟ ᱠᱚ ᱤᱫᱤ ᱠᱟᱛᱮᱫ ᱫᱚᱨᱠᱟᱨ ᱠᱟᱱᱟ ᱡᱮ ᱜᱚᱲᱚ ᱮᱢ ᱫᱚᱨᱠᱟᱨ, ᱚᱱᱟ ᱥᱟᱶᱛᱮ ᱚᱸᱰᱮᱱ ᱠᱚ ᱡᱟᱦᱟᱸᱭ ᱢᱚᱦᱚᱞ ᱢᱮᱱᱟᱜ ᱠᱚᱣᱟ, ᱯᱟᱨᱜᱟᱱᱟ ᱢᱚᱦᱚᱞ ᱠᱚ ᱢᱮᱱᱟᱜ ᱠᱚᱣᱟ, ᱚᱱᱟ ᱥᱟᱶᱛᱮ ᱢᱟᱹᱡᱷᱤ ᱯᱟᱨᱜᱟᱱᱟ ᱢᱚᱦᱚᱞ ᱠᱚ, ᱱᱩᱠᱩ ᱠᱚᱣᱟᱜ ᱦᱚᱸ ᱱᱚᱣᱟ ᱠᱚᱨᱮ ᱧᱮᱞ ᱫᱚᱨᱠᱟᱨ ᱠᱟᱱᱟ, ᱡᱮᱦᱮᱛᱩ ᱟᱠᱚ ᱢᱤᱫᱴᱟᱝ ᱥᱳᱥᱟᱞ ᱣᱟᱨᱠᱟᱨ ᱞᱮᱠᱟ ᱠᱚ ᱠᱟᱹᱢᱤᱭᱮᱫᱟ ᱥᱮ ᱦᱚᱲᱟᱜ ᱫᱩᱠ ᱥᱩᱠ ᱤᱫᱤ ᱠᱟᱛᱮ ᱠᱚ ᱠᱟᱹᱢᱤᱭᱮᱫᱟ᱾ ᱟᱹᱵᱤᱱ ᱪᱮᱫ ᱵᱤᱱ ᱞᱟᱹᱭᱫᱟ? ᱟᱹᱞᱤᱧ ᱠᱤ ᱚᱱᱟ ᱠᱚ ᱤᱫᱤᱭᱟᱛᱮ ᱩᱱᱠᱩ ᱠᱚᱞᱤᱧ ᱡᱟᱱᱟᱣ ᱟᱠᱚᱣᱟ ᱠᱟᱹᱴᱤᱡ? ᱦᱮᱸ, ᱮᱠᱮᱵᱟᱨᱮ ᱫᱚᱨᱠᱟᱨ ᱠᱟᱱᱟ᱾ ᱡᱟᱦᱟᱸ ᱞᱮᱠᱟ ᱯᱟᱨᱜᱟᱱᱟ ᱢᱚᱦᱚᱞ ᱠᱚ ᱱᱚᱣᱟ ᱠᱚ ᱤᱫᱤ ᱠᱟᱛᱮ ᱩᱱᱠᱩ ᱴᱷᱮᱱ ᱠᱷᱚᱱᱟᱜ ᱫᱤᱥ ᱦᱩᱫᱤᱥ ᱦᱟᱛᱟᱣ ᱮᱠᱵᱟᱨᱮ ᱫᱚᱨᱠᱟᱨ ᱠᱟᱱᱟ, ᱡᱮ ᱦᱚᱸᱜᱼᱚ ᱱᱚᱝᱠᱟ ᱠᱚ ᱞᱟᱹᱭ ᱫᱟᱠᱚ᱾ ᱱᱤᱦᱟᱹᱛ᱾ ᱴᱷᱤᱠ ᱜᱮᱭᱟ᱾ ᱴᱷᱤᱠ ᱜᱮᱭᱟ ᱜᱚᱝᱠᱮ, ᱴᱟᱭᱤᱢ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱪᱚᱞᱚ, ᱴᱷᱤᱠ ᱜᱮᱭᱟ, ᱦᱟᱢᱮᱥᱟ ᱴᱟᱭᱤᱢ ᱛᱟᱦᱮᱱ ᱜᱮᱭᱟ᱾